ᱚᱱᱟ ᱥᱮᱢᱚᱱ ᱧᱩᱛᱩᱢ ᱦᱚᱸ ᱫᱤᱠᱩ ᱧᱩᱛᱩᱢ, ᱡᱤᱭᱟ ᱧᱩᱛᱩᱢ ᱦᱚᱸ ᱢᱩᱥᱞᱟᱹ ᱧᱩᱛᱩᱢ, ᱥᱟᱱᱛᱟᱲ ᱧᱩᱛᱩᱢ ᱫᱚ ᱚᱠᱚ ᱛᱟᱢ? ᱚᱱᱟ ᱥᱟᱱᱛᱟᱲ ᱧᱩᱛᱩᱢ ᱜᱮ ᱵᱟᱹᱱᱩᱜ ᱠᱟᱜ ᱛᱟᱢᱟ, ᱟᱨ ᱥᱟᱱᱛᱟᱲ ᱥᱚᱢᱟᱡᱽ ᱱᱤᱭᱮ ᱟᱹᱰᱤ ᱞᱟᱹᱴᱩ ᱞᱟᱹᱴᱩ ᱜᱮᱭᱟᱱ᱾ ᱡᱤᱭᱟ ᱟᱨ ᱥᱮᱢᱚᱞᱤ ᱧᱩᱛᱩᱢ ᱧᱮᱞ ᱠᱟᱛᱮ ᱤᱧ ᱢᱩᱥᱞᱟᱹ ᱟᱨ ᱫᱤᱠᱩᱭ ᱢᱤᱛᱟᱹᱧ ᱠᱟᱱᱟ, ᱛᱚᱵᱮ ᱫᱨᱚᱯᱚᱫᱤ ᱢᱩᱨᱢᱩ ᱩᱱᱤ ᱦᱚᱸᱢ ᱚᱯᱚᱢᱟᱱ ᱫᱮ ᱠᱟᱱᱟ᱾ ᱢᱚᱱᱮᱨᱮ ᱨᱮᱵᱮᱫ ᱥᱟᱱᱟᱢ ᱠᱚᱜᱮ ᱡᱚᱦᱟᱨ ᱜᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ, ᱟᱨ ᱱᱚᱣᱟ ᱟᱵᱚᱣᱟᱜ ᱮᱪ ᱮᱢ ᱥᱚᱨᱮᱱ ᱤᱭᱩᱴᱩᱵᱽ ᱪᱮᱱᱮᱞ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱤᱭᱟ ᱦᱮᱢᱵᱨᱚᱢ ᱟᱨ ᱞᱩᱲᱩ ᱜᱟᱹᱭ ᱥᱤᱢᱚᱱ ᱦᱮᱢᱵᱨᱚᱢ ᱛᱟᱹᱠᱤᱱᱟᱜ, ᱱᱩᱠᱤᱱᱟᱜ ᱱᱤᱛᱚᱜ ᱠᱚᱱᱴᱨᱳᱵᱷᱟᱨᱥᱤ ᱪᱟᱞᱟᱜ ᱠᱟᱱᱟ, ᱡᱟᱦᱟᱸ ᱫᱚ ᱡᱤᱭᱟ ᱦᱮᱢᱵᱨᱚᱢ, ᱥᱤᱢᱚᱱ ᱦᱮᱢᱵᱨᱚᱢ, ᱭᱟᱱᱤ ᱠᱤ ᱞᱩᱲᱩ ᱜᱟᱹᱭ ᱠᱚ FIR ᱦᱚᱪᱚ ᱠᱟᱫᱮᱭᱟ, ᱡᱮᱦᱮᱞ ᱦᱚᱪᱚᱭᱮ ᱞᱟᱹᱜᱤᱫ ᱠᱚ᱾ ᱛᱚᱵᱮ ᱵᱚᱭᱦᱟ ᱠᱚ, ᱪᱮᱫᱟᱜ ᱱᱚᱝᱠᱟ ᱦᱩᱭᱩᱜ ᱠᱟᱱᱟ, ᱱᱚᱣᱟ ᱫᱚ ᱵᱷᱤᱰᱤᱭᱳ ᱨᱮᱜᱮ ᱵᱚᱱ ᱵᱟᱲᱟᱭᱟ᱾ ᱫᱮᱞᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ ᱵᱮᱜᱚᱨ ᱵᱤᱞᱚᱢ ᱛᱮ᱾ ᱚᱱᱟ ᱥᱮᱢᱚᱱ ᱧᱩᱛᱩᱢ ᱦᱚᱸ ᱫᱤᱠᱩ ᱧᱩᱛᱩᱢ, ᱡᱤᱭᱟ ᱧᱩᱛᱩᱢ ᱦᱚᱸ ᱢᱩᱥᱞᱟᱹ ᱧᱩᱛᱩᱢ, ᱥᱟᱱᱛᱟᱲ ᱧᱩᱛᱩᱢ ᱫᱚ ᱚᱠᱚ ᱛᱟᱢ? ᱚᱱᱟ ᱥᱟᱱᱛᱟᱲ ᱧᱩᱛᱩᱢ ᱜᱮ ᱵᱟᱹᱱᱩᱜ ᱠᱟᱜ ᱛᱟᱢᱟ, ᱟᱨ ᱥᱟᱱᱛᱟᱲ ᱥᱚᱢᱟᱡᱽ ᱱᱤᱭᱮ ᱟᱹᱰᱤ ᱞᱟᱹᱴᱩ ᱞᱟᱹᱴᱩ ᱜᱮᱭᱟᱱᱮᱢ ᱮᱢᱚᱜ ᱠᱟᱱᱟ᱾ ᱟᱵᱚ ᱪᱮᱠᱟ ᱛᱮᱵᱚᱱ ᱵᱟᱲᱟᱭᱟ ᱚᱠᱚᱭ ᱥᱟᱱᱛᱟᱲ ᱠᱟᱱᱟᱭ, ᱚᱠᱚᱭ ᱢᱩᱥᱞᱟᱹ ᱠᱟᱱᱟᱭ ᱥᱮ ᱚᱠᱚᱭ ᱫᱤᱠᱩ ᱠᱟᱱᱟᱭ? ᱚᱱᱟ ᱞᱟᱹᱜᱤᱫ ᱛᱮ ᱡᱚᱛᱚ ᱡᱟᱹᱛᱤ ᱢᱩᱫᱽᱨᱮ ᱟᱯᱱᱟᱨ ᱟᱯᱱᱟᱨ ᱯᱟᱹᱨᱤᱥ ᱢᱮᱱᱟᱜᱼᱟ᱾ ᱪᱮᱫ ᱞᱮᱠᱟᱱ ᱟᱵᱚ ᱥᱟᱱᱛᱟᱲ ᱢᱩᱫᱽ ᱨᱮᱦᱚᱸ 12 ᱜᱚᱴᱟᱝ ᱯᱟᱹᱨᱤᱥ ᱢᱮᱱᱟᱜᱼᱟ᱾ ᱟᱨ ᱱᱚᱣᱟ 12 ᱜᱚᱴᱟᱝ ᱯᱟᱹᱨᱤᱥ ᱢᱩᱫᱽᱨᱮ ᱡᱚᱠᱷᱚᱱ ᱢᱤᱫᱴᱮᱡ ᱯᱟᱹᱨᱤᱥ ᱟᱵᱚᱣᱟᱜ ᱧᱩᱛᱩᱢ ᱛᱟᱭᱱᱚᱢ ᱨᱮᱵᱚᱱ ᱚᱞᱟ, ᱩᱱ ᱚᱠᱛᱮ ᱜᱮ ᱟᱵᱚ ᱥᱟᱱᱛᱟᱲ ᱢᱮᱱᱛᱮ ᱵᱚᱱ ᱩᱯᱨᱩᱢᱚᱜᱼᱟ᱾ ᱮᱠᱮᱱ ᱧᱩᱛᱩᱢ ᱛᱮᱫᱚ ᱟᱵᱚ ᱵᱟᱵᱚᱱ ᱵᱟᱰᱟᱭ ᱫᱟᱲᱮᱭᱟᱜᱼᱟ ᱡᱮ ᱚᱠᱚᱭ ᱢᱩᱥᱞᱟᱹ ᱠᱟᱱᱟᱭ ᱥᱮ ᱚᱠᱚᱭ ᱫᱤᱠᱩ ᱠᱟᱱᱟᱭ᱾ ᱪᱮᱫ ᱞᱮᱠᱟ ᱟᱵᱚᱨᱮᱱ ᱢᱟᱱᱚᱛᱟᱱ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱤᱭᱟᱜ ᱯᱟᱹᱨᱤᱥ ᱛᱮᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱩᱱᱤ ᱫᱚ ᱟᱵᱚ ᱥᱟᱱᱛᱟᱲ ᱠᱟᱱᱟᱭ᱾ ᱛᱚᱵᱮ ᱪᱮᱫ ᱩᱱᱤᱭᱟᱜ ᱧᱩᱛᱩᱢ ᱧᱮᱞ ᱠᱟᱛᱮ ᱜᱮ ᱟᱵᱚ ᱩᱱᱤ ᱫᱤᱠᱩ ᱵᱚᱱ ᱢᱮᱛᱟᱣᱟᱭᱟ? ᱡᱩᱫᱤ ᱤᱧᱟᱜ ᱡᱤᱭᱟ ᱟᱨ ᱥᱮᱢᱚᱞᱤ ᱧᱩᱛᱩᱢ ᱧᱮᱞ ᱠᱟᱛᱮ ᱤᱧ ᱢᱩᱥᱞᱟᱹ ᱟᱨ ᱫᱤᱠᱩᱭ ᱢᱤᱛᱟᱹᱧ ᱠᱟᱱᱟ, ᱛᱚᱵᱮ ᱫᱨᱚᱯᱚᱫᱤ ᱢᱩᱨᱢᱩ ᱩᱱᱤ ᱦᱚᱸᱢ ᱚᱯᱚᱢᱟᱱ ᱫᱮ ᱠᱟᱱᱟ᱾ ᱢᱚᱱᱮᱨᱮ ᱨᱮᱵᱮᱫ ᱫᱚᱦᱚᱭ ᱢᱮ ᱡᱮ ᱟᱢᱟᱜ ᱟᱥᱚᱞ ᱯᱚᱨᱤᱪᱚᱭ ᱫᱚ ᱟᱢᱟᱜ ᱧᱩᱛᱩᱢ ᱫᱚ ᱵᱟᱭ ᱮᱢᱟ, ᱟᱢᱟᱜ ᱟᱥᱚᱞ ᱯᱚᱨᱤᱪᱚᱭ ᱫᱚᱭ ᱮᱢᱟ ᱟᱢᱟᱜ ᱯᱟᱹᱨᱤᱥ᱾ ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱡᱤᱭᱟ ᱦᱮᱢᱵᱨᱚᱢ ᱟᱭᱟᱜ ᱳᱯᱮᱱᱤᱝ ᱮ ᱮᱢ ᱠᱮᱫᱟ ᱟᱨ ᱨᱳᱥᱴ ᱞᱮᱫᱮᱭᱟ, ᱱᱚᱝᱠᱟᱭ ᱨᱳᱥᱴ ᱠᱟᱫᱮᱭᱟ ᱡᱤᱭᱟ ᱦᱮᱢᱵᱨᱚᱢ, "ᱡᱤᱭᱟ ᱦᱮᱢᱵᱨᱚᱢ, ᱟᱢᱟᱜ ᱧᱩᱛᱩᱢ ᱡᱤᱭᱟ ᱦᱮᱢᱵᱨᱚᱢ, ᱟᱢ ᱫᱚ ᱢᱩᱥᱞᱟᱹ ᱠᱟᱱᱟᱢ ᱟᱨ ᱵᱟᱲᱟ ᱵᱟᱲᱟ ᱜᱮᱭᱟᱱᱮᱢ ᱮᱢᱚᱜᱼᱟ᱾" ᱧᱮᱞ ᱠᱮᱫ ᱜᱮᱭᱟ ᱯᱮ ᱞᱟᱦᱟ ᱥᱮᱫ ᱨᱮ ᱵᱷᱤᱰᱤᱭᱳ, ᱢᱮᱱᱠᱷᱟᱱ ᱧᱩᱛᱩᱢ ᱛᱮᱫᱚ ᱢᱩᱥᱞᱟᱹ ᱫᱚ ᱵᱟᱭ ᱦᱩᱭᱩᱜᱼᱟ᱾ ᱩᱱᱤᱭᱟᱜ ᱯᱟᱹᱨᱤᱥ ᱧᱮᱞ ᱢᱮ ᱟᱨ ᱴᱟᱭᱴᱮᱞ ᱧᱮᱞ ᱢᱮ, ᱱᱚᱣᱟ ᱧᱩᱛᱩᱢ ᱛᱮ ᱫᱚ ᱛᱤᱥ ᱨᱮᱜᱮ ᱢᱩᱥᱞᱟᱹ ᱥᱮ ᱦᱤᱱᱫᱩ ᱥᱮ ᱮᱴᱟᱜ ᱠᱟᱥᱴ ᱨᱮᱱ ᱫᱚ ᱵᱟᱭ ᱦᱩᱭ ᱫᱟᱲᱮᱭᱟᱜᱼᱟ᱾ ᱱᱚᱣᱟ ᱠᱷᱟᱹᱛᱤᱨ ᱛᱮ ᱱᱩᱭ ᱡᱤᱭᱟ ᱦᱮᱢᱵᱨᱚᱢ ᱫᱚᱭ ᱨᱟᱸᱜᱟᱣᱱᱟ ᱟᱨ ᱟᱠᱚᱣᱟᱜ ᱛᱷᱟᱱᱟ ᱨᱮ ᱩᱱᱤ FIR application ᱮ ᱚᱞ ᱠᱮᱫᱟ ᱟᱨ ᱛᱷᱟᱱᱟ ᱨᱮ ᱡᱚᱢᱟ ᱠᱮᱫᱟ᱾ ᱢᱮᱱᱠᱷᱟᱱ ᱞᱩᱰᱩ ᱜᱟᱹᱭ ᱠᱚ ᱢᱮᱛᱟᱣᱫᱮ ᱛᱟᱦᱮᱸᱜᱼᱟ ᱣᱟᱨᱱᱤᱝ, ᱟᱢ 24 ᱜᱷᱚᱱᱴᱟ ᱨᱮ ᱱᱚᱣᱟ ᱵᱷᱤᱰᱤᱭᱳ ᱰᱤᱞᱤᱴ ᱢᱮ᱾ ᱤᱱᱟᱹ ᱠᱟᱛᱮ ᱱᱚᱣᱟ ᱵᱟᱭ ᱰᱤᱞᱤᱴ ᱞᱮᱫᱟᱭ ᱞᱩᱰᱩ ᱜᱟᱹᱭ, ᱢᱮᱱᱠᱷᱟᱱ FIR ᱠᱮᱫᱟᱭ ᱤᱱᱟᱹ ᱛᱟᱭᱱᱚᱢ ᱜᱮ᱾ ᱛᱚ ᱞᱟᱦᱟ ᱥᱮᱫ ᱪᱮᱫ ᱦᱩᱭᱩᱜ ᱛᱟᱭᱟ, ᱱᱩᱭᱟᱜ ᱪᱮᱫ ᱱᱟᱹᱛᱤᱡᱟ ᱦᱩᱭᱩᱜᱼᱟ, ᱚᱱᱟ ᱫᱚ ᱱᱮᱠᱥᱴ ᱵᱷᱤᱰᱤᱭᱳ ᱨᱮᱜᱮ ᱯᱮ ᱧᱟᱢᱟ ᱦᱟᱸᱜ᱾ ᱛᱚ ᱟᱯᱮ ᱠᱚ ᱴᱷᱮᱱ ᱤᱧ ᱱᱮᱦᱚᱨᱚᱜ ᱠᱟᱱᱟ, ᱡᱟᱦᱟᱸᱭ ᱧᱩᱛᱩᱢ ᱛᱮᱫᱚ ᱟᱹᱣᱲᱤ ᱫᱚ ᱟᱞᱚᱯᱮ ᱮᱜᱮᱨ ᱠᱚᱣᱟ᱾ ᱡᱟᱦᱟᱸᱭ ᱟᱹᱣᱲᱤᱢ ᱮᱜᱮᱨᱮ ᱠᱷᱟᱡ ᱟᱢᱟᱜ ᱠᱟᱨᱣᱟᱭ ᱦᱚᱸ ᱦᱩᱭ ᱫᱟᱲᱮᱭᱟᱜᱼᱟ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱣ ᱛᱟᱵᱚᱱ ᱯᱮ᱾ ᱵᱷᱤᱰᱤᱭᱳ ᱞᱟᱭᱤᱠ ᱛᱚᱨᱟᱣ ᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾